ᱵᱞᱚᱜ ᱥᱮ ᱯᱷᱨᱤ ᱳᱭᱮᱵᱥᱟᱭᱤᱴ ᱠᱷᱩᱞᱟᱹᱣ ᱞᱟᱹᱜᱤᱫ ᱛᱮ ᱡᱤᱢᱮᱞ ᱮᱠᱟᱣᱩᱱᱴ ᱥᱮ ᱤᱢᱮᱞ ᱛᱟᱦᱮᱸ ᱫᱚᱨᱠᱟᱨ᱾ ᱚᱱᱟ ᱡᱤᱢᱮᱞ ᱮᱠᱟᱣᱩᱱᱴ ᱛᱮᱜᱮ ᱵᱞᱚᱜ ᱥᱮ ᱯᱷᱨᱤ ᱳᱭᱮᱵᱥᱟᱭᱤᱴ ᱫᱚ ᱠᱷᱩᱞᱟᱹᱜᱼᱟ᱾ ᱪᱮᱫ ᱞᱮᱠᱟ ᱠᱟᱛᱮ ᱟᱹᱰᱤ ᱥᱚᱦᱚᱡ ᱛᱮ ᱵᱞᱚᱜ ᱥᱮ ᱯᱷᱨᱤ ᱳᱭᱮᱵᱥᱟᱭᱤᱴ ᱠᱚ ᱠᱷᱩᱞᱟᱹᱣᱟ, ᱚᱱᱟ ᱜᱮᱵᱚᱱ ᱵᱟᱰᱟᱭ ᱞᱮᱜᱮ᱾ ᱜᱩᱜᱩᱞ ᱨᱮ ᱪᱟᱞᱟᱣ ᱠᱟᱛᱮ ᱥᱟᱨᱪ ᱚᱯᱥᱮᱱ ᱨᱮ gmail.com ᱚᱞ ᱠᱟᱛᱮ ᱱᱤᱡᱮᱨᱟᱜ ᱤᱢᱮᱞ ᱨᱮ ᱪᱟᱞᱟᱜ ᱦᱩᱭᱩᱜᱼᱟ᱾ ᱱᱚᱰᱮ ᱱᱤᱡᱮᱨᱟᱜ ᱤᱢᱮᱞ ᱨᱮ ᱪᱟᱞᱟᱣ ᱠᱟᱛᱮ ᱱᱚᱰᱮ ᱱᱤᱭᱟᱹ ᱚᱯᱥᱮᱱ ᱨᱮᱵᱚᱱ ᱠᱞᱤᱠ ᱞᱮᱠᱷᱟᱱ ᱱᱚᱜᱼᱚᱭ ᱵᱞᱚᱜᱟᱨ ᱚᱯᱥᱮᱱ ᱦᱤᱡᱩᱜᱼᱟ᱾ ᱱᱚᱰᱮ ᱠᱞᱤᱠ ᱠᱟᱛᱮ ᱟᱵᱚ ᱱᱤᱭᱟᱹ ᱚᱯᱥᱮᱱ ᱨᱮᱵᱚᱱ ᱦᱤᱡᱩᱜᱼᱟ, ᱱᱚᱜᱼᱚᱭ ᱠᱨᱤᱭᱮᱴ your blog. ᱱᱚᱰᱮ ᱠᱞᱤᱠ ᱠᱟᱛᱮ ᱟᱵᱚ ᱯᱚᱨᱚᱵᱚᱨᱛᱤ ᱚᱯᱥᱮᱱ ᱨᱮᱵᱚᱱ ᱪᱟᱞᱟᱜᱼᱟ᱾ ᱚᱸᱰᱮ ᱤᱢᱮᱞ ᱵᱷᱮᱨᱤᱯᱷᱟᱭ ᱞᱟᱹᱜᱤᱫ ᱛᱮ ᱟᱨ ᱢᱤᱫ ᱫᱷᱟᱣ ᱯᱟᱥᱣᱟᱨᱰ ᱮᱢ ᱫᱚᱦᱲᱟ ᱦᱩᱭᱩᱜ ᱛᱟᱵᱚᱱᱟ ᱱᱤᱡᱮᱨᱟᱜ ᱤᱢᱮᱞ ᱨᱮᱱᱟᱜ᱾ ᱚᱱᱟ ᱮᱢ ᱯᱚᱨ ᱫᱚ ᱟᱵᱚ ᱱᱮᱠᱥᱴ ᱵᱚᱴᱚᱢ ᱨᱮ ᱠᱞᱤᱠ ᱦᱩᱭᱩᱜ ᱛᱟᱵᱚᱱᱟ᱾ ᱱᱮᱠᱥᱴ ᱵᱚᱴᱚᱢ ᱨᱮ ᱠᱞᱤᱠ ᱛᱟᱭᱚᱢ ᱵᱞᱚᱜᱟᱨ ᱯᱨᱚᱯᱷᱟᱭᱤᱞ ᱦᱤᱡᱩᱜᱼᱟ᱾ ᱱᱤᱭᱟᱹ ᱵᱞᱚᱜᱟᱨ ᱯᱨᱚᱯᱷᱟᱭᱤᱞ ᱨᱮ ᱠᱞᱤᱠ ᱠᱟᱛᱮ ᱟᱵᱚ ᱱᱚᱰᱮ ᱵᱚᱱ ᱦᱤᱡᱩᱜᱼᱟ ᱵᱞᱚᱜᱟᱨ ᱯᱨᱚᱯᱷᱟᱭᱤᱞ᱾ ᱱᱚᱰᱮ ᱵᱚᱱ ᱧᱮᱞᱟ ᱰᱤᱥᱯᱞᱮ ᱱᱮᱢ, ᱢᱮᱱᱫᱚ ᱵᱞᱚᱜ ᱨᱮᱱᱟᱜ ᱧᱩᱛᱩᱢ ᱡᱟᱦᱟᱸ ᱧᱮᱞ ᱦᱚᱪᱚᱭᱟᱵᱚᱱ, ᱚᱱᱟ ᱧᱩᱛᱩᱢ ᱚᱸᱰᱮ ᱮᱢ ᱦᱩᱭᱩᱜᱼᱟ᱾ ᱚᱱᱟ ᱛᱟᱭᱚᱢ ᱫᱚ ᱠᱚᱱᱴᱤᱱᱤᱭᱩ ᱴᱩ ᱵᱞᱚᱜᱟᱨ, ᱚᱸᱰᱮ ᱠᱞᱤᱠ ᱠᱟᱛᱮ ᱟᱵᱚ ᱱᱤᱭᱟᱹ ᱚᱯᱥᱮᱱ ᱨᱮᱵᱚᱱ ᱦᱤᱡᱩᱜᱼᱟ᱾ ᱱᱚᱰᱮ ᱵᱚᱱ ᱧᱮᱞ ᱮᱫᱟ ᱠᱨᱤᱭᱮᱴ ᱱᱤᱭᱩ ᱵᱞᱚᱜ, ᱱᱤᱭᱟᱹ ᱨᱮ ᱠᱞᱤᱠ ᱠᱟᱛᱮ ᱦᱚᱸ ᱱᱤᱭᱟᱹ ᱚᱯᱥᱮᱱ ᱦᱤᱡᱩᱜᱼᱟ, ᱴᱟᱭᱴᱮᱞ, ᱚᱸᱰᱮ ᱫᱚ ᱵᱞᱚᱜ ᱨᱮᱱᱟᱜ ᱴᱟᱭᱴᱮᱞ ᱮᱢ ᱦᱩᱭᱩᱜᱼᱟ᱾ ᱟᱨ ᱮᱰᱨᱮᱥ, ᱵᱞᱚᱜ ᱨᱮᱱᱟᱜ ᱡᱟᱦᱟᱸ ᱮᱰᱨᱮᱥ, ᱚᱱᱟ ᱮᱢ ᱦᱩᱭᱩᱜᱼᱟ᱾ ᱡᱮᱦᱮᱛᱩ ᱱᱤᱭᱟᱹ ᱫᱚ ᱯᱷᱨᱤ ᱳᱭᱮᱵᱥᱟᱭᱤᱴ ᱠᱟᱱᱟ, ᱜᱩᱜᱩᱞᱟᱜ ᱠᱟᱱᱟ, ᱚᱱᱟᱛᱮ ᱮᱰᱨᱮᱥ ᱨᱮᱱᱟᱜ ᱧᱩᱛᱩᱢ por.blogspot.com ᱚᱱᱟ ᱛᱟᱦᱮᱱᱟ᱾ ᱟᱨ ᱚᱱᱟ ᱯᱚᱨ ᱫᱚ ᱛᱷᱤᱢ ᱱᱚᱰᱮ ᱵᱟᱪᱷᱟᱣ ᱦᱩᱭᱩᱜᱼᱟ᱾ ᱛᱷᱤᱢ ᱵᱟᱪᱷᱟᱣ ᱛᱟᱭᱚᱢ ᱫᱚ ᱟᱵᱚ ᱠᱨᱤᱭᱮᱴ ᱵᱞᱚᱜ ᱨᱮᱵᱚᱱ ᱠᱞᱤᱠᱟ᱾ ᱱᱤᱭᱟᱹ ᱠᱨᱤᱭᱮᱴ ᱵᱞᱚᱜ ᱨᱮ ᱠᱞᱤᱠ ᱞᱮᱠᱷᱟᱡ ᱜᱮ ᱱᱤᱡᱮᱨᱟᱜ ᱵᱞᱚᱜ ᱫᱚ ᱵᱮᱱᱟᱣ ᱥᱟᱹᱛᱚᱜᱼᱟ᱾ ᱱᱚᱜᱼᱚ ᱱᱚᱝᱠᱟ ᱠᱟᱛᱮ ᱵᱞᱚᱜ ᱫᱚ ᱵᱮᱱᱟᱣ ᱥᱮ ᱠᱷᱩᱞᱟᱹᱣ ᱦᱩᱭᱩᱜᱼᱟ᱾ ᱟᱨ ᱱᱤᱡᱮᱨᱟᱜ ᱵᱞᱚᱜ ᱧᱮᱞ ᱞᱟᱹᱜᱤᱫ ᱛᱮ ᱵᱷᱤᱭᱩ ᱵᱞᱚᱜ ᱨᱮ ᱠᱞᱤᱠ ᱞᱮᱠᱷᱟᱱ ᱜᱮ ᱪᱮᱫ ᱞᱮᱠᱟ ᱟᱵᱚᱣᱟᱜ ᱵᱞᱚᱠ ᱦᱩᱭ ᱠᱟᱱᱟ ᱥᱮ ᱱᱤᱭᱟᱹ ᱵᱞᱚᱠ ᱪᱮᱫ ᱞᱮᱠᱟ ᱦᱩᱭ ᱠᱟᱱᱟ, ᱚᱱᱟ ᱵᱚᱱ ᱧᱮᱞ ᱧᱟᱢᱟ᱾ ᱚᱸᱰᱮ ᱵᱚᱱ ᱧᱮᱞ ᱮᱫᱟ, ᱱᱤᱭᱟᱹ ᱫᱚ ᱱᱤᱛᱚᱜ ᱡᱟᱦᱟᱸᱧ ᱵᱮᱱᱟᱣ ᱠᱮᱫ ᱚᱱᱟ ᱵᱞᱚᱠ ᱠᱟᱱᱟ᱾ ᱟᱨ ᱱᱟᱣᱟ ᱯᱳᱥᱴ ᱮᱢ ᱞᱟᱹᱜᱤᱫ ᱛᱮ ᱱᱚᱜᱼᱚᱭ ᱱᱤᱭᱩ ᱯᱳᱥᱴ ᱨᱮᱵᱚᱱ ᱪᱟᱞᱟᱜᱼᱟ᱾ ᱱᱤᱭᱩ ᱯᱳᱥᱴ ᱨᱮ ᱠᱞᱤᱠ ᱞᱮᱠᱷᱟᱱ ᱱᱚᱜᱼᱚᱭ ᱱᱤᱭᱟᱹ ᱚᱯᱥᱮᱱ ᱦᱤᱡᱩᱜᱼᱟ᱾ ᱱᱤᱭᱟᱹ ᱱᱚᱰᱮ ᱵᱚᱱ ᱧᱮᱞ ᱮᱫᱟ ᱯᱳᱥᱴ ᱴᱟᱭᱴᱮᱞ, ᱱᱚᱰᱮ ᱫᱚ ᱡᱟᱦᱟᱸ ᱯᱳᱥᱴ ᱨᱮᱱᱟᱜ ᱴᱟᱭᱴᱮᱞ ᱚᱱᱟ ᱮᱢ ᱦᱩᱭᱩᱜᱼᱟ᱾ ᱟᱨ ᱞᱟᱛᱟᱨ ᱨᱮᱦᱚᱸ ᱯᱷᱟᱸᱠᱟ ᱡᱟᱭᱜᱟ ᱵᱚᱱ ᱧᱮᱞᱮᱫ ᱠᱟᱱ, ᱚᱸᱰᱮ ᱫᱚ ᱡᱟᱦᱟᱸ ᱵᱚᱱ ᱯᱳᱥᱴᱟ ᱚᱱᱟ ᱚᱞ ᱦᱩᱭᱩᱜᱼᱟ᱾ ᱚᱱᱟ ᱚᱞ ᱛᱟᱭᱚᱢ ᱯᱟᱵᱽᱞᱤᱥ ᱨᱮᱵᱚᱱ ᱠᱞᱤᱠ ᱞᱮᱠᱷᱟᱱ ᱜᱮ ᱱᱤᱭᱟᱹ ᱚᱞ ᱫᱚ ᱡᱚᱛᱚ ᱦᱚᱲ ᱠᱚ ᱥᱮ ᱜᱚᱴᱟ ᱠᱚ ᱧᱮᱞ ᱧᱟᱢᱟ᱾ ᱵᱟᱰᱟᱭ ᱠᱮᱫᱟ ᱵᱚᱱ ᱵᱞᱚᱜ ᱥᱮ ᱯᱷᱨᱤ ᱣᱮᱵᱥᱟᱭᱤᱴ ᱪᱮᱫ ᱞᱮᱠᱟ ᱠᱟᱛᱮ ᱟᱹᱰᱤ ᱥᱚᱦᱚᱡ ᱛᱮᱠᱚ ᱠᱷᱩᱞᱟᱹᱣᱟ᱾ ᱟᱨ ᱡᱩᱫᱤ ᱱᱤᱛᱚᱜ ᱦᱚᱸ ᱡᱟᱦᱟᱸᱭ ᱠᱚ ᱱᱤᱭᱟᱹ ᱪᱮᱱᱮᱞ ᱵᱟᱵᱚᱱ ᱥᱟᱵᱥᱠᱨᱟᱭᱤᱵ ᱠᱟᱫᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱥᱟᱵᱥᱠᱨᱟᱭᱤᱵ ᱞᱮᱠᱷᱟᱱ ᱡᱟᱦᱟᱸ ᱵᱷᱤᱰᱤᱭᱳ ᱠᱚᱞᱮ ᱟᱯᱞᱳᱰᱟ, ᱯᱟᱹᱦᱤᱞ ᱨᱮᱜᱮ ᱚᱱᱟ ᱨᱮᱱᱟᱜ ᱱᱳᱴᱤᱯᱷᱤᱠᱮᱥᱚᱱ ᱪᱟᱞᱟᱣ ᱟᱵᱚᱱᱟ ᱟᱨ ᱡᱚᱛᱚ ᱠᱷᱚᱡ ᱯᱟᱹᱦᱤᱞ ᱨᱮ ᱟᱵᱚ ᱱᱟᱣᱟ ᱱᱟᱣᱟ ᱵᱷᱤᱰᱤᱭᱳ ᱠᱚᱵᱚᱱ ᱧᱮᱞ ᱧᱟᱢᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾